ᱟᱨ ᱪᱮᱠᱟᱛᱮ ᱵᱷᱟᱨᱚᱛ ᱫᱤᱥᱚᱢ ᱨᱮᱱᱟᱜ ᱯᱮᱭᱟ ᱤᱭᱟᱹ ᱧᱩᱛᱩᱢ ᱢᱮᱱᱟᱜᱼᱟ ᱵᱷᱟᱨᱚᱛ ᱨᱮᱱᱟᱜ ᱫᱚ? ᱪᱮᱫᱟᱜ ᱯᱮᱭᱟ ᱠᱚ ᱧᱩᱛᱩᱢ ᱠᱮᱫᱟ ᱵᱷᱟᱨᱚᱛ ᱨᱮᱱᱟᱜ? ᱪᱮᱫᱟᱜ ᱚᱱᱟ ᱫᱚ ᱵᱟᱠᱚ ᱨᱮᱯᱮᱡᱚᱜ ᱠᱟᱱᱟ ᱦᱚᱲ? ᱪᱮᱫᱟᱜ ᱵᱷᱟᱨᱚᱛ ᱧᱩᱛᱩᱢ ᱢᱤᱫᱴᱮᱡ ᱤᱱᱰᱤᱭᱟ ᱢᱮᱱᱟᱜᱼᱟ, ᱢᱤᱫᱴᱮᱱ ᱦᱤᱱᱫᱩᱥᱛᱷᱟᱱ ᱢᱮᱱᱟᱜᱼᱟ, ᱢᱤᱫᱴᱮᱱ ᱵᱷᱟᱨᱚᱛ ᱫᱤᱥᱚᱢ ᱢᱮᱱᱟᱜᱼᱟ? ᱪᱮᱫᱟᱜ ᱯᱮᱭᱟ ᱧᱩᱛᱩᱢ ᱢᱮᱱᱟᱜᱼᱟ ᱚᱱᱟ ᱫᱚ? ᱟᱫᱚ ᱚᱱᱟ ᱧᱩᱛᱩᱢ ᱵᱟᱨᱮ ᱛᱮᱢ ᱨᱮᱯᱮᱡᱚᱜᱼᱟ? ᱠᱮᱥᱟ ᱟᱫᱢᱤ ᱦᱮ ᱭᱟᱨ, ᱟᱯᱮ ᱛᱷᱤᱝᱠᱤᱝ ᱫᱚ ᱵᱟᱹᱱᱩᱜ ᱛᱟᱯᱮᱭᱟ, ᱜᱩᱱᱟᱹᱱ ᱫᱚ ᱵᱟᱹᱱᱩᱜ ᱛᱟᱯᱮᱭᱟ᱾ ᱦᱮᱸ ᱠᱟᱨᱚᱱ ᱛᱮ ᱟᱯᱮ ᱯᱮ ᱡᱷᱟᱜᱽᱲᱟ ᱯᱮ ᱯᱟᱭᱫᱟ ᱥᱚᱢᱟᱡᱽ ᱨᱮ᱾ ᱦᱟᱱᱟ ᱫᱚ ᱦᱟᱱᱟ, ᱫᱟᱜ ᱫᱚ ᱵᱟᱝ, ᱱᱤᱭᱟᱹ ᱫᱚ ᱪᱮᱫ ᱩᱛᱩ ᱫᱚ ᱵᱟᱝ᱾ ᱢᱤᱫᱴᱮᱱ ᱦᱚᱲᱮ ᱯᱷᱳᱱ ᱟᱹᱫᱤᱧᱟ, ᱟᱨᱮ ᱢᱤᱛᱟᱹᱧ ᱠᱟᱱᱟ, "ᱟᱢ ᱫᱚ ᱫᱤᱥᱚᱢ ᱫᱚ ᱟᱞᱚᱢ ᱨᱚᱲᱟ, ᱟᱢ ᱫᱚ ᱯᱚᱱᱚᱛ ᱨᱚᱲ ᱢᱮ᱾" ᱪᱮᱫ ᱞᱮᱠᱟ ᱟᱞᱮ ᱵᱤᱦᱟᱨ ᱨᱮᱫᱚ ᱵᱤᱦᱟᱨ ᱫᱤᱥᱚᱢ ᱞᱮ ᱢᱮᱛᱟᱜᱼᱟ, ᱡᱷᱟᱲᱠᱷᱚᱸᱰ ᱫᱤᱥᱚᱢ, ᱩᱲᱤᱥᱥᱟ ᱫᱤᱥᱚᱢ, ᱟᱥᱟᱢ ᱫᱤᱥᱚᱢ, ᱱᱤᱝᱠᱟ ᱞᱮ ᱢᱮᱱᱟ᱾ ᱟᱨ ᱡᱷᱟᱲᱠᱷᱚᱸᱰ ᱨᱮᱱ ᱦᱚᱲ ᱫᱚᱭ ᱢᱮᱛᱟᱹᱧ ᱠᱟᱱᱟ ᱯᱷᱳᱱ ᱠᱟᱛᱮ, ᱵᱚᱞᱮ, "ᱟᱢ ᱫᱚ ᱫᱤᱥᱚᱢ ᱫᱚ ᱟᱞᱚᱢ ᱢᱮᱛᱟᱣᱟᱜᱼᱟ, ᱯᱚᱱᱚᱛ ᱢᱮᱛᱟᱣᱟᱜ ᱢᱮ᱾" ᱟᱨ ᱟᱭᱢᱟ ᱞᱮᱠᱟᱱ ᱞᱤᱧ ᱜᱟᱯᱟᱞ ᱢᱟᱨᱟᱣ ᱠᱟᱫᱟ᱾ ᱤᱧ ᱠᱩᱪᱷ ᱤᱧ ᱠᱷᱟᱨᱜᱟᱣ ᱧᱚᱜ ᱮᱱᱟ, ᱠᱩᱪᱷ ᱩᱱᱤ ᱠᱷᱟᱨᱜᱟᱣ ᱧᱚᱜ ᱮᱱᱟ᱾ ᱵᱚᱞᱮ ᱱᱤᱭᱟᱹ ᱡᱚ ᱟᱵᱚᱣᱟᱜ ᱤᱭᱟᱹ ᱵᱷᱟᱥᱟ ᱨᱮᱱᱟᱜ ᱨᱮᱯᱮᱡ ᱡᱚ ᱢᱮᱱᱟᱜ, ᱡᱷᱟᱜᱽᱲᱟ ᱡᱚ ᱢᱮᱱᱟᱜ, ᱟᱹᱰᱤ ᱟᱸᱴ ᱜᱮ ᱵᱟᱲᱦᱟᱣ ᱪᱟᱞᱟᱜ ᱠᱟᱱᱟ᱾ ᱪᱮᱫᱟᱜ ᱪᱚ ᱱᱤᱭᱟᱹ ᱯᱩᱨᱟᱹ ᱟᱸᱡᱚᱢ ᱯᱮ ᱵᱷᱤᱰᱤᱭᱳ᱾ ᱟᱨ ᱤᱧ ᱞᱟᱹᱭ ᱟᱯᱮ ᱠᱟᱱᱟ ᱵᱚᱭᱦᱟ, ᱡᱟᱦᱟᱸ ᱨᱮᱜᱮ ᱟᱯᱮ ᱦᱮᱱᱟᱜ ᱯᱮᱭᱟ, ᱚᱸᱰᱮ ᱟᱯᱮᱭᱟᱜ ᱵᱷᱟᱥᱟ ᱛᱮᱜᱮ ᱨᱚᱲ ᱯᱮ᱾ ᱟᱯᱮᱭᱟᱜ ᱪᱮᱫ ᱞᱮᱠᱟ ᱥᱩᱵᱤᱫᱷᱟ ᱯᱮ ᱟᱹᱭᱠᱟᱹᱣ ᱮᱫᱟ, ᱚᱱᱟ ᱛᱮᱜᱮ ᱨᱚᱲ ᱯᱮ᱾ ᱟᱞᱮ ᱵᱤᱦᱟᱨ ᱫᱤᱥᱚᱢ ᱨᱮ ᱟᱞᱮ ᱫᱤᱥᱚᱢ ᱞᱮ ᱧᱩᱢ ᱮᱫᱟ, ᱟᱯᱮ ᱚᱱᱛᱮ ᱯᱚᱱᱚᱛ ᱯᱮ ᱧᱩᱢ ᱮᱫᱟ, ᱚᱱᱟ ᱟᱯᱮᱭᱟᱜ ᱢᱟᱨᱡᱤ ᱠᱟᱱᱟ᱾ ᱞᱮᱠᱤᱱ ᱱᱚᱰᱮ ᱟᱞᱮ ᱪᱮᱫ ᱞᱮᱠᱟ ᱞᱮ ᱟᱹᱭᱠᱟᱹᱣ ᱮᱫᱟ, ᱚᱱᱠᱟ ᱟᱞᱮ ᱨᱚᱲᱟ᱾ ᱞᱮᱠᱤᱱ ᱱᱤᱭᱟᱹ ᱟᱵᱚ ᱥᱚᱢᱟᱡᱽ ᱛᱟᱞᱟᱨᱮ ᱟᱹᱰᱤ ᱟᱸᱴ ᱨᱮᱯᱮᱡ ᱪᱟᱞᱟᱜ ᱠᱟᱱᱟ, ᱟᱹᱰᱤ ᱟᱸᱴ ᱡᱷᱟᱜᱽᱲᱟ ᱞᱮᱠᱟ ᱪᱟᱞᱟᱜ ᱠᱟᱱᱟ᱾ ᱱᱤᱭᱟᱹ ᱯᱩᱨᱟᱹ ᱟᱸᱡᱚᱢ ᱯᱮ ᱦᱟᱸᱜ, ᱪᱮᱫ ᱞᱮᱠᱟ ᱡᱷᱟᱲᱠᱷᱚᱸᱰ ᱨᱮᱱ ᱢᱤᱫᱴᱮᱱ ᱵᱚᱭᱦᱟᱭ ᱢᱮᱱ ᱠᱟᱫᱟ, ᱵᱚᱞᱮ, ᱟᱢ ᱫᱚ ᱯᱚᱱᱚᱛ ᱫᱚ ᱟᱞᱚᱢ ᱨᱚᱲᱟ, ᱯᱚᱱᱚᱛ ᱨᱚᱲ ᱢᱮ, ᱫᱤᱥᱚᱢ ᱫᱚ ᱟᱞᱚᱢ ᱨᱚᱲᱟ᱾ ᱱᱤᱝᱠᱟ ᱱᱟᱥᱮᱭᱟᱜ ᱠᱟᱛᱷᱟ ᱟᱸᱡᱚᱢ ᱯᱮ ᱟᱨ ᱵᱩᱡᱷᱟᱹᱣ ᱯᱮ, ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ ᱡᱮ ᱚᱠᱚᱭᱴᱟᱜ ᱥᱟᱹᱦᱤ ᱠᱟᱛᱷᱟᱭ, ᱩᱱᱤ ᱥᱟᱹᱦᱤ ᱡᱟᱵᱟᱵ ᱮ ᱥᱟᱣᱟᱞ ᱞᱮᱫᱟ ᱭᱟ ᱤᱧ ᱥᱟᱹᱦᱤ ᱡᱟᱵᱟᱵ ᱤᱧ ᱮᱢᱟᱭ ᱠᱟᱱᱟ᱾ ᱤᱧᱟᱹᱜ ᱠᱟᱱᱟ ᱵᱟᱹᱵᱩ ᱞᱩᱰᱩ, ᱟᱯᱮ ᱯᱮ ᱧᱮᱞ ᱮᱫᱟ ANH news Bihar. ᱢᱟ ᱥᱟᱵᱥᱠᱨᱟᱭᱤᱵ ᱠᱟᱛᱮ ᱪᱟᱞᱟᱜ ᱯᱮ ᱟᱨ ᱵᱷᱤᱰᱤᱭᱳ ᱦᱚᱸ ᱞᱟᱭᱤᱠ ᱠᱟᱜ ᱯᱮ, ᱟᱨᱦᱚᱸ ᱱᱤᱭᱟᱹ ᱧᱮᱞ ᱠᱟᱛᱮ ᱢᱚᱡᱽ ᱧᱚᱜ ᱠᱚ ᱠᱚᱢᱮᱱᱴ ᱯᱮ᱾ ᱦᱚᱲ ᱜᱮ ᱥᱚᱢᱟᱡᱽ ᱨᱮ ᱡᱷᱟᱜᱽᱲᱟ ᱠᱚ ᱯᱟᱭᱫᱟ ᱮᱫᱟ᱾ ᱟᱢ ᱢᱮᱱᱫᱟ ᱵᱷᱟᱨᱚᱛ ᱫᱤᱥᱚᱢ ᱨᱮ ᱫᱤᱥᱚᱢ ᱪᱮᱫ ᱫᱤᱥᱚᱢ, ᱥᱮ ᱵᱤᱦᱟᱨ ᱨᱮ ᱫᱤᱥᱚᱢ, ᱥᱮ ᱪᱮᱫ ᱫᱤᱥᱚᱢ ᱦᱤᱡᱩᱜ ᱠᱟᱱᱟ? ᱟᱢ ᱡᱟᱦᱟᱸ ᱞᱮᱠᱟᱱ ᱫᱤᱥᱚᱢ ᱫᱚ ᱛᱷᱚᱲᱤ ᱠᱟᱱᱟ᱾ ᱟᱢ ᱞᱮᱠᱟᱱ ᱦᱚᱲ ᱜᱮ ᱟᱸᱡᱚᱢ ᱢᱮ, ᱡᱷᱟᱜᱽᱲᱟ ᱠᱚ ᱯᱟᱭᱫᱟᱭᱮᱫᱟ᱾ ᱥᱚᱢᱟᱡᱽ ᱨᱮ ᱦᱟᱱᱟ ᱵᱟᱢ ᱠᱩᱥᱤᱭᱟᱜᱼᱟ, ᱱᱤᱭᱟᱹ ᱵᱟᱢ ᱠᱩᱥᱤᱭᱟᱜ ᱠᱟᱱᱟ᱾ ᱟᱸᱡᱚᱢ ᱢᱮ, ᱱᱤᱝᱠᱟᱱ ᱥᱟᱣᱟᱞ ᱫᱚ ᱵᱚᱞᱮ ᱚᱠᱟᱴᱟᱜ ᱥᱟᱡᱟᱣ ᱠᱟᱱᱟ, ᱚᱱᱠᱟᱱᱟᱜ ᱥᱟᱣᱟᱞ ᱫᱚᱦᱚᱭ ᱢᱮ᱾ ᱱᱤᱭᱟᱹ ᱫᱚ ᱪᱮᱫ ᱠᱟᱱᱟ? ᱟᱢᱟᱜ ᱫᱚ ᱡᱷᱟᱲᱠᱷᱚᱸᱰ ᱫᱤᱥᱚᱢ ᱦᱩᱭᱱᱟ, ᱱᱤᱭᱟᱹ ᱵᱤᱦᱟᱨ ᱫᱤᱥᱚᱢ ᱦᱩᱭᱱᱟ, ᱵᱟᱝᱞᱟ ᱫᱤᱥᱚᱢ ᱦᱩᱭᱱᱟ, ᱥᱮ ᱵᱟᱝᱜᱟᱞ ᱦᱩᱭᱱᱟ, ᱥᱮ ᱩᱲᱤᱥᱥᱟ ᱫᱤᱥᱚᱢ ᱠᱟᱱᱟ᱾ ᱦᱮᱸ᱾ ᱚᱱᱟ ᱟᱞᱟᱜᱽ ᱟᱞᱟᱜᱽ ᱫᱤᱥᱚᱢ ᱠᱟᱱᱟ᱾ ᱱᱤᱭᱟᱹ ᱵᱷᱟᱨᱚᱛ ᱫᱤᱥᱚᱢ, ᱵᱷᱟᱨᱚᱛ ᱫᱤᱥᱚᱢ ᱨᱮ ᱟᱭᱢᱟ ᱰᱷᱮᱨ ᱨᱟᱡᱽ ᱢᱮᱱᱟᱜᱼᱟ᱾ ᱨᱟᱡᱽ ᱞᱮᱠᱟᱛᱮ ᱟᱵᱚ ᱵᱚᱱ ᱢᱚᱱᱮᱭᱟᱜ ᱠᱟᱱᱟ ᱡᱮ ᱩᱱᱤ ᱫᱚ ᱮᱱᱛᱮ ᱩᱲᱤᱥᱥᱟ ᱫᱤᱥᱚᱢ ᱠᱟᱱᱟ, ᱥᱮ ᱱᱤᱭᱟᱹ ᱡᱷᱟᱲᱠᱷᱚᱸᱰ ᱫᱤᱥᱚᱢ ᱠᱟᱱᱟ, ᱥᱮ ᱱᱤᱭᱟᱹ ᱵᱤᱦᱟᱨ ᱫᱤᱥᱚᱢ ᱠᱟᱱᱟ᱾ ᱟᱨᱦᱚᱸ ᱚᱱᱠᱟ ᱜᱮᱢ ᱞᱟᱹᱭᱟ, ᱡᱷᱟᱲᱠᱷᱚᱸᱰ ᱫᱤᱥᱚᱢ᱾ ᱡᱷᱟᱲᱠᱷᱚᱸᱰ ᱫᱚ ᱯᱚᱱᱚᱛ ᱠᱚ ᱞᱟᱹᱭᱟ, ᱵᱤᱦᱟᱨ ᱯᱚᱱᱚᱛ, ᱡᱷᱟᱲᱠᱷᱚᱸᱰ ᱫᱚ ᱟᱨᱮ, ᱡᱟᱦᱟᱸ ᱞᱮᱠᱟ ᱜᱮ ᱦᱩᱭᱱᱟ, ᱟᱫᱚ ᱪᱤᱠᱟᱹᱭᱮᱱᱟ? ᱤᱧ ᱱᱤᱭᱟᱹ ᱛᱤᱧ ᱠᱩᱥᱤᱭᱟᱜ ᱠᱟᱱᱟ, ᱤᱧ ᱵᱤᱦᱟᱨ ᱫᱤᱥᱚᱢ ᱠᱟᱹᱱᱟᱹᱧ, ᱦᱟᱹᱱᱤ ᱟᱢ ᱟᱯᱮ ᱡᱷᱟᱲᱠᱷᱚᱸᱰ ᱫᱤᱥᱚᱢ ᱠᱟᱱᱟ᱾ ᱦᱮᱸ? ᱟᱨ ᱯᱚᱱᱚᱛ ᱫᱚ, ᱟᱨ ᱯᱚᱱᱚᱛ ᱫᱚ ᱢᱮᱱᱟᱜᱼᱟ, ᱟᱢ ᱪᱮᱫ ᱮᱢ ᱠᱩᱥᱤᱭᱟᱜᱼᱟ ᱚᱱᱠᱟ ᱧᱩᱢ ᱢᱮᱥᱮ᱾ ᱫᱟᱜ ᱠᱟᱱᱟ ᱦᱟᱱᱟ ᱤᱭᱟᱹ, ᱫᱤᱠᱩ ᱫᱚᱠᱚ ᱢᱮᱛᱟᱜ ᱠᱟᱱᱟ ᱫᱟᱜ, ᱵᱟᱝ, ᱟᱵᱚ ᱦᱚᱲ ᱫᱚᱵᱚᱱ ᱢᱮᱛᱟᱜᱼᱟ ᱫᱟᱜ, ᱫᱤᱠᱩ ᱫᱚᱠᱚ ᱢᱮᱛᱟᱜᱼᱟ ᱯᱟᱱᱤ᱾ ᱟᱨ ᱪᱤᱡᱽ ᱫᱚ ᱚᱱᱟ ᱠᱟᱱ ᱜᱮᱭᱟ ᱛᱚ᱾ ᱟᱫᱚ ᱚᱱᱟ ᱨᱮ ᱪᱮᱫ ᱡᱮᱯᱮᱡ ᱮᱢ ᱫᱚᱦᱚᱭᱮᱫᱟ ᱟᱢ ᱫᱚ? ᱟᱯᱮ ᱞᱮᱠᱟᱱ ᱦᱚᱲ ᱜᱮ ᱡᱷᱟᱜᱽᱲᱟ ᱠᱚ ᱯᱟᱭᱫᱟᱭᱮᱫᱟ, ᱵᱩᱡᱷᱟᱹᱣ ᱵᱟᱹᱧ ᱧᱟᱢ ᱮᱫᱟ ᱱᱩᱠᱩ ᱦᱚᱲ ᱫᱚ᱾ ᱡᱷᱟᱜᱽᱲᱟ ᱫᱚ ᱵᱟᱝ ᱜᱮ, ᱡᱷᱟᱜᱽᱲᱟ ᱫᱚ ᱵᱟᱝ, ᱟᱢ ᱜᱮ ᱵᱟᱢ ᱵᱟᱲᱟᱭᱟ ᱯᱟᱞᱮ ᱫᱚ, ᱚᱱᱟᱛᱮ ᱵᱟᱝ, ᱵᱟᱝ, ᱟᱸᱡᱚᱢ ᱢᱮ, ᱟᱸᱡᱚᱢ ᱢᱮ, ᱵᱟᱰᱟᱭ ᱨᱮᱱᱟᱜ ᱥᱟᱣᱟᱞ ᱫᱚ ᱵᱟᱝ ᱠᱟᱱᱟ᱾ ᱟᱢ ᱪᱮᱫ ᱞᱮᱠᱟ ᱢᱚᱱᱮᱭᱟᱢ ᱠᱟᱱᱟ ᱚᱱᱠᱟ ᱦᱚᱭ ᱢᱮᱥᱮ᱾ ᱟᱸᱡᱚᱢ ᱢᱮ, ᱜᱚᱜᱚ, ᱟᱸᱡᱚᱢ ᱢᱮ, ᱦᱟᱯᱮ ᱟᱸᱡᱚᱢ ᱢᱮ᱾ ᱜᱚᱜᱚ ᱛᱚ ᱢᱮᱱᱟᱭᱟ, ᱟᱭᱳ ᱦᱚᱸ ᱟᱭᱳᱢ ᱢᱮᱛᱟᱭᱟ, ᱩᱱᱤ ᱠᱟᱱ ᱜᱮᱭᱟ, ᱢᱤᱫᱴᱮᱡ ᱪᱤᱡᱽ ᱠᱟᱱ ᱜᱮᱭᱟ᱾ ᱟᱨ ᱱᱚᱰᱮ ᱫᱤᱥᱚᱢ ᱦᱚᱸ ᱢᱤᱫᱴᱮᱱ ᱪᱤᱡᱽ ᱠᱟᱱ ᱜᱮᱭᱟ᱾ ᱵᱷᱟᱨᱚᱛ ᱫᱤᱥᱚᱢ ᱦᱚᱸ, ᱵᱷᱟᱨᱚᱛ ᱫᱤᱥᱚᱢ ᱨᱮ ᱟᱭᱢᱟ ᱰᱷᱮᱨ ᱨᱟᱡᱽ ᱦᱮᱱᱟᱜᱼᱟ᱾ ᱨᱟᱡᱽ ᱞᱮᱠᱟᱛᱮ ᱟᱭᱢᱟ ᱰᱷᱮᱨ ᱟᱵᱚ ᱡᱟᱦᱟᱸ ᱞᱮᱠᱟ ᱤᱧ ᱠᱩᱥᱤᱭᱟᱜ, ᱤᱧ ᱢᱮᱛᱟᱜ ᱠᱟᱱᱟ ᱱᱤᱭᱟᱹ ᱫᱤᱥᱚᱢ ᱠᱟᱱᱟ, ᱥᱮ ᱵᱟᱝᱜᱟᱞ ᱫᱤᱥᱚᱢ ᱠᱟᱱᱟ, ᱥᱮ ᱱᱤᱭᱟᱹ ᱱᱮᱯᱟᱞ ᱫᱤᱥᱚᱢ ᱠᱟᱱᱟ, ᱥᱮ ᱚᱱᱟ ᱤᱭᱟᱹ, ᱱᱤᱭᱟᱹ ᱨᱟᱡᱽ, ᱵᱷᱟᱨᱚᱛ ᱫᱤᱥᱚᱢ ᱨᱮ ᱢᱤᱫᱴᱮᱱ ᱤᱭᱟᱹ ᱩᱲᱤᱥᱥᱟ ᱫᱤᱥᱚᱢ ᱦᱩᱭᱱᱟ, ᱢᱤᱫᱴᱮᱱ ᱡᱷᱟᱲᱠᱷᱚᱸᱰ ᱫᱤᱥᱚᱢ ᱦᱩᱭᱱᱟ, ᱥᱮ ᱵᱟᱝᱜᱟᱞ ᱫᱤᱥᱚᱢ ᱦᱩᱭᱱᱟ, ᱥᱮ ᱵᱤᱦᱟᱨ ᱫᱤᱥᱚᱢ ᱦᱩᱭᱱᱟ᱾ ᱡᱟᱦᱟᱸ ᱞᱮᱠᱟᱢ ᱦᱚᱭ ᱤᱭᱟᱹᱣᱟ, ᱦᱚᱦᱚᱣᱟ, ᱚᱱᱟ ᱪᱮᱫ ᱧᱩᱛᱩᱢ ᱠᱟᱱᱟ? ᱪᱮᱫ ᱢᱚᱛᱞᱚᱵ ᱚᱱᱟ ᱫᱚ? ᱡᱟᱦᱟᱸ ᱟᱢ ᱢᱚᱱᱮᱭᱟᱜ ᱠᱟᱱᱟ ᱚᱱᱠᱟ ᱦᱚᱦᱚᱣᱟᱜ ᱢᱮ᱾ ᱟᱡ ᱰᱟᱵᱷᱟ ᱜᱮ ᱟᱞᱮ ᱥᱮᱫ ᱫᱚ ᱚᱠᱟ ᱫᱚ ᱰᱟᱵᱷᱟ ᱜᱮ ᱠᱟᱹᱭᱫᱟᱹ ᱠᱚ ᱢᱮᱛᱟᱜ ᱠᱟᱱᱟ, ᱚᱠᱟ ᱫᱚ ᱰᱟᱵᱷᱟ ᱠᱚ ᱢᱮᱛᱟᱜ ᱠᱟᱱᱟ᱾ ᱵᱟᱨᱭᱟ ᱧᱩᱛᱩᱢ ᱢᱮᱱᱟᱜᱼᱟ᱾ ᱟᱨ ᱪᱮᱠᱟᱛᱮ ᱵᱷᱟᱨᱚᱛ ᱫᱤᱥᱚᱢ ᱨᱮᱱᱟᱜ ᱯᱮᱭᱟ ᱤᱭᱟᱹ ᱧᱩᱛᱩᱢ ᱢᱮᱱᱟᱜᱼᱟ ᱵᱷᱟᱨᱚᱛ ᱨᱮᱱᱟᱜ ᱫᱚ? ᱪᱮᱫᱟᱜ ᱯᱮᱭᱟ ᱠᱚ ᱧᱩᱛᱩᱢ ᱠᱮᱫᱟ ᱵᱷᱟᱨᱚᱛ ᱨᱮᱱᱟᱜ? ᱪᱮᱫᱟᱜ ᱚᱱᱟ ᱫᱚ ᱵᱟᱠᱚ ᱨᱮᱯᱮᱡᱚᱜ ᱠᱟᱱᱟ ᱦᱚᱲ? ᱪᱮᱫᱟᱜ ᱵᱷᱟᱨᱚᱛ ᱧᱩᱛᱩᱢ ᱢᱤᱫᱴᱮᱡ ᱤᱱᱰᱤᱭᱟ ᱢᱮᱱᱟᱜᱼᱟ, ᱢᱤᱫᱴᱮᱱ ᱦᱤᱱᱫᱩᱥᱛᱷᱟᱱ ᱢᱮᱱᱟᱜᱼᱟ, ᱢᱤᱫᱴᱮᱱ ᱵᱷᱟᱨᱚᱛ ᱫᱤᱥᱚᱢ ᱢᱮᱱᱟᱜᱼᱟ? ᱪᱮᱫᱟᱜ ᱯᱮᱭᱟ ᱧᱩᱛᱩᱢ ᱢᱮᱱᱟᱜᱼᱟ ᱚᱱᱟ ᱨᱮ? ᱟᱫᱚ ᱚᱱᱟ ᱧᱩᱛᱩᱢ ᱨᱮ ᱛᱟᱢ ᱨᱮᱯᱮᱡᱚᱜᱼᱟ᱾ ᱠᱮᱥᱟ ᱟᱫᱢᱤ ᱦᱮ ᱭᱟᱨ, ᱟᱯᱮ ᱛᱷᱤᱝᱠᱤᱝ ᱫᱚ ᱵᱟᱹᱱᱩᱜ ᱛᱟᱯᱮᱭᱟ, ᱜᱩᱱᱟᱹᱱ ᱫᱚ ᱵᱟᱹᱱᱩᱜ ᱛᱟᱯᱮᱭᱟ᱾ ᱦᱮᱸ, ᱠᱟᱨᱚᱱ ᱛᱮ ᱟᱯᱮ ᱯᱮ ᱡᱷᱟᱜᱽᱲᱟ ᱯᱮ ᱯᱟᱭᱫᱟ ᱥᱚᱢᱟᱡᱽ ᱨᱮ᱾ ᱦᱟᱱᱟ ᱫᱚ ᱦᱟᱱᱟ ᱫᱟᱜ ᱫᱚ ᱵᱟᱝ, ᱱᱤᱭᱟᱹ ᱫᱚ ᱪᱮᱫ ᱩᱛᱩ ᱫᱚ ᱵᱟᱝ᱾ ᱟᱢ ᱪᱮᱫ ᱞᱮᱠᱟᱢ ᱠᱩᱥᱤᱭᱟᱜ ᱠᱟᱱᱟ ᱚᱱᱠᱟ ᱧᱩᱢ ᱦᱚᱦᱚᱣᱟᱢ ᱥᱮ᱾ ᱟᱢ ᱨᱮᱱ ᱠᱩᱲᱤ ᱥᱩᱱᱤᱛᱟᱢ ᱧᱩᱛᱩᱢ ᱠᱟᱫᱮᱭᱟ, ᱟᱨ ᱫᱩᱞᱟᱹᱲ ᱛᱮᱢ ᱦᱚᱦᱚ ᱠᱟᱱᱟ ᱵᱤᱴᱤ, ᱛᱟᱦᱚᱞᱮ ᱠᱳᱭ ᱤᱭᱟᱹ ᱵᱟᱹᱱᱩᱜᱼᱟ, ᱟᱢ ᱫᱩᱞᱟᱹᱲ ᱛᱮᱢ ᱦᱚᱦᱚᱣᱟᱭ ᱠᱟᱱᱟ, ᱧᱩᱛᱩᱢ ᱫᱚ ᱥᱩᱱᱤᱛᱟ ᱠᱟᱱ ᱛᱟᱭᱟ, ᱠᱳᱭ ᱮᱛᱨᱟᱡᱽ ᱵᱟᱝ᱾ ᱠᱮᱥᱟ ᱦᱚᱲ ᱠᱟᱱᱟ ᱯᱮ ᱭᱟᱨ᱾ ᱠᱷᱟᱹᱞᱤ ᱡᱷᱟᱜᱽᱲᱟ ᱠᱚ ᱯᱟᱭᱫᱟ ᱥᱚᱢᱟᱡᱽ ᱛᱟᱞᱟᱨᱮ, ᱦᱟᱱᱟ ᱵᱟᱝ ᱱᱤᱭᱟᱹ ᱵᱟᱝ᱾ ᱱᱟᱥᱮᱭᱟᱜ ᱵᱩᱫᱽᱫᱷᱤ ᱫᱚ ᱵᱟᱹᱱᱩᱜ ᱯᱮ ᱤᱭᱩᱡᱽ ᱫᱟ᱾ ᱟᱢᱟᱜ ᱧᱩᱛᱩᱢ ᱪᱮᱫ ᱠᱟᱱᱟ? ᱨᱚᱢᱮᱥ ᱢᱟᱨᱰᱤ, ᱡᱟᱹᱛᱤ ᱥᱟᱱᱛᱟᱲ᱾ ᱨᱚᱢᱮᱥ ᱢᱟᱨᱰᱤ, ᱡᱟᱹᱛᱤ ᱥᱟᱱᱛᱟᱲ, ᱡᱷᱟᱲᱠᱷᱚᱸᱰ ᱯᱚᱱᱚᱛ᱾ ᱫᱤᱥᱚᱢ ᱫᱚ ᱟᱞᱚᱢ ᱞᱟᱹᱭᱟ, ᱡᱷᱟᱲᱠᱷᱚᱸᱰ ᱫᱚ ᱫᱤᱥᱚᱢ ᱫᱚ ᱵᱟᱝ ᱠᱟᱱᱟ᱾ ᱦᱮᱸ, ᱡᱷᱟᱲᱠᱷᱚᱸᱰ ᱫᱚ ᱡᱷᱟᱲᱠᱷᱚᱸᱰ ᱛᱮᱢ ᱨᱚᱲ ᱠᱮᱫᱟ ᱛᱚ, ᱵᱟᱥ ᱦᱩᱭᱱᱟ᱾ ᱪᱮᱫ ᱚᱱᱟ ᱦᱚᱸ ᱤᱭᱟᱹ ᱠᱟᱱᱟ? ᱟᱫᱚ ᱵᱤᱦᱟᱨ ᱦᱚᱸ ᱫᱤᱥᱚᱢ ᱫᱚ ᱵᱟᱝ ᱠᱟᱱᱟ, ᱵᱤᱦᱟᱨ ᱫᱚ ᱯᱚᱱᱚᱛ ᱠᱟᱱᱟ᱾ ᱵᱤᱦᱟᱨ ᱯᱚᱱᱚᱛ, ᱟᱨᱮ, ᱡᱟᱦᱟᱱᱟᱜ ᱠᱟᱱ ᱜᱮᱭᱟ, ᱤᱧ ᱫᱚᱧ ᱠᱩᱥᱤᱭᱟᱜ ᱠᱟᱱᱟ, ᱫᱤᱥᱚᱢ ᱠᱟᱱ ᱛᱤᱧᱟᱹ, ᱵᱤᱦᱟᱨ ᱫᱤᱥᱚᱢ ᱠᱟᱱ ᱛᱤᱧ ᱜᱮᱭᱟ᱾ ᱵᱟᱝ, ᱚᱱᱠᱟ ᱢᱤᱫ, ᱤᱧ ᱞᱟᱹᱭ ᱯᱩᱨᱟᱹᱣ ᱦᱚᱪᱚᱧ ᱢᱮ, ᱤᱱᱟᱹ ᱯᱚᱨᱮᱢ ᱴᱚᱠᱟᱣᱤᱧᱟ, ᱵᱩᱡᱽ ᱠᱮᱭᱟᱢ ᱥᱮ? ᱟᱸᱡᱚᱢ ᱢᱮ, ᱟᱸᱡᱚᱢ, ᱤᱧ ᱠᱩᱥᱤᱭᱟᱜ ᱠᱟᱱᱟ ᱵᱤᱦᱟᱨ ᱫᱤᱥᱚᱢ ᱠᱟᱱ ᱛᱤᱧᱟᱹ, ᱵᱤᱦᱟᱨ ᱫᱤᱥᱚᱢ ᱠᱷᱚᱡ ᱠᱟᱹᱱᱟᱹᱧ, ᱵᱷᱟᱨᱚᱛ ᱫᱤᱥᱚᱢ ᱨᱮ ᱵᱤᱦᱟᱨ ᱫᱤᱥᱚᱢ ᱢᱮᱱᱟᱜ ᱛᱤᱧᱟᱹ, ᱟᱨ ᱵᱤᱦᱟᱨ ᱫᱤᱥᱚᱢ ᱨᱮ ᱤᱧ ᱠᱟᱹᱱᱟᱹᱧ ᱤᱧ᱾ ᱟᱪᱪᱷᱟ, ᱟᱢ ᱨᱚᱲ ᱞᱮᱢ, ᱪᱮᱫ ᱮᱢ ᱢᱮᱱᱫᱟ? ᱦᱮᱸ᱾ ᱢᱟᱱᱮ, ᱡᱮᱢᱚᱱ ᱟᱥᱟᱢ ᱫᱤᱥᱚᱢ ᱮᱢ ᱞᱟᱹᱭᱮᱜᱼᱟ, ᱯᱷᱤᱨ ᱢᱟᱱᱮ ᱫᱤᱥᱚᱢ ᱢᱚᱛᱞᱚᱵ ᱫᱤᱥᱚᱢ ᱮᱢ ᱞᱟᱹᱭᱮᱜᱼᱟ, ᱯᱷᱤᱨ ᱵᱤᱦᱟᱨ ᱫᱤᱥᱚᱢ ᱮᱢ ᱞᱟᱹᱭᱮᱜᱼᱟ, ᱚᱱᱟ ᱫᱤᱥᱚᱢ ᱫᱚ ᱵᱟᱠᱚ ᱞᱟᱹᱭᱟ, ᱥᱟᱱᱛᱟᱲ ᱛᱮᱫᱚ ᱛᱟᱞᱢᱟ ᱠᱚ ᱞᱟᱹᱭᱟ᱾ ᱥᱟᱱᱛᱟᱲ ᱛᱮᱫᱚ ᱚᱱᱟ ᱫᱮᱥ ᱫᱚ ᱛᱟᱞᱢᱟ ᱠᱚ ᱞᱟᱹᱭᱟ, ᱟᱨ ᱥᱴᱮᱴ ᱫᱚ ᱯᱚᱱᱚᱛ ᱠᱚ ᱞᱟᱹᱭᱟ, ᱟᱨ ᱡᱮᱞᱟ ᱫᱚ ᱦᱚᱱᱚᱛ ᱠᱚ ᱞᱟᱹᱭᱟ, ᱟᱨ ᱵᱞᱚᱠ ᱫᱚ ᱵᱚᱱᱚᱛ ᱠᱚ ᱞᱟᱹᱭᱟ᱾ ᱦᱮᱸ᱾ ᱟᱫᱚ ᱤᱧ ᱯᱚᱱᱚᱛ ᱵᱟᱹᱧ ᱠᱩᱥᱤᱭᱟᱜ ᱠᱟᱱᱟ, ᱤᱧ ᱟᱸᱡᱚᱢ ᱢᱮ, ᱤᱧ ᱯᱚᱱᱚᱛ ᱵᱟᱹᱧ ᱠᱩᱥᱤᱭᱟᱜ ᱠᱟᱱᱟ, ᱤᱧ ᱤᱭᱟᱹ ᱵᱤᱦᱟᱨ ᱫᱤᱥᱚᱢ ᱤᱧ ᱠᱩᱥᱤᱭᱟᱜ ᱠᱟᱱᱟ᱾ ᱟᱫᱚ ᱵᱟᱢ ᱨᱚᱲ ᱦᱚᱪᱚᱧᱟ, ᱟᱫᱚ ᱟᱢ ᱫᱚ ᱵᱤᱦᱟᱨ ᱫᱤᱭᱮ ᱱᱤᱝᱠᱟ ᱨᱚᱲ ᱢᱮ᱾ ᱤᱝᱞᱤᱥ ᱛᱮᱢ ᱯᱟᱲᱦᱟᱜ ᱠᱟᱱᱟ, ᱤᱝᱞᱤᱥ ᱛᱮᱢ ᱯᱟᱲᱦᱟᱜ ᱠᱟᱱᱟ, ᱟᱢ ᱫᱚ ᱱᱚᱜᱼᱚᱭ ᱵᱟᱝ ᱦᱤᱱᱫᱤ ᱛᱮᱢ ᱯᱟᱲᱦᱟᱜ ᱠᱟᱱᱟ, ᱟᱨ ᱦᱤᱱᱫᱤ ᱛᱮ ᱟᱢ ᱫᱚᱢ ᱢᱤᱛᱟᱹᱧ ᱠᱟᱱᱟ 1 2 ᱯᱟᱲᱦᱟᱜ ᱢᱮ᱾ ᱪᱮᱫ ᱮᱢ ᱯᱟᱲᱦᱟᱣ ᱦᱚᱪᱚᱭᱮᱫᱤᱧᱟ? ᱟᱫᱚ 1 2 ᱤᱝᱞᱤᱥ ᱛᱮ ᱟᱞᱟᱜᱽ ᱤᱭᱟᱹ ᱥᱚᱵᱫᱚ ᱢᱮᱱᱟᱜᱼᱟ, ᱤᱝᱞᱤᱥ ᱛᱮ 1 2 ᱢᱮᱱᱟᱜᱼᱟ, ᱦᱤᱱᱫᱤ ᱛᱮ 1 2 3 4 5 ᱢᱮᱱᱟᱜᱼᱟ᱾ ᱦᱳᱭ, ᱚᱱᱠᱟ ᱜᱮ᱾ ᱚᱱᱟ ᱥᱚᱵᱫᱚ ᱠᱟᱱ ᱜᱮᱭᱟ᱾ ᱦᱟᱯᱮ ᱟᱸᱡᱚᱢ ᱞᱮ᱾ ᱟᱫᱚ ᱚᱱᱠᱟ ᱜᱮ ᱢᱮᱱᱟᱜᱼᱟ, ᱚᱱᱠᱟ ᱜᱮ ᱢᱮᱱᱟᱜᱼᱟ᱾ ᱟᱫᱚ ᱟᱢ ᱤᱧ ᱪᱮᱫ ᱞᱮᱠᱟᱧ ᱧᱩᱢ ᱮᱫᱟ, ᱚᱱᱠᱟ ᱧᱩᱢ ᱦᱚᱪᱚᱧ ᱢᱮᱥᱮ᱾ ᱪᱮᱫ ᱫᱤᱠᱠᱟᱹᱛ ᱟᱫᱚ? ᱵᱟᱝᱟ, ᱤᱧᱟᱹᱜ ᱫᱤᱠᱠᱚᱛ ᱢᱮᱱᱟᱜ ᱜᱮᱭᱟ᱾ ᱛᱟᱦᱚᱞᱮ ᱫᱚ ᱟᱢ ᱫᱚ ᱦᱤᱱᱫᱤ ᱛᱮᱜᱮ ᱱᱤᱭᱩᱡᱽ ᱵᱮᱱᱟᱣ ᱢᱮ᱾ ᱟᱨᱮ ᱱᱤᱭᱟᱹ ᱤᱱᱟᱹ ᱠᱟᱨᱚᱱ ᱛᱮ ᱡᱷᱟᱜᱽᱲᱟ ᱦᱩᱭᱩᱜ ᱠᱟᱱᱟ ᱟᱵᱚ ᱥᱚᱢᱟᱡᱽ ᱛᱟᱞᱟ ᱨᱮ ᱛᱚ᱾ ᱦᱟᱱᱛᱮ ᱫᱚ ᱟᱸᱡᱚᱢ ᱢᱮ, ᱜᱚᱜᱚ ᱜᱮᱠᱚ ᱦᱟᱱᱛᱮ ᱟᱞᱮ ᱮᱱᱛᱮᱫ, ᱚᱠᱟ ᱫᱚ ᱟᱭᱳ ᱜᱚᱜᱚ, ᱚᱠᱟ ᱩᱱᱤ ᱢᱤᱫᱴᱮᱱ ᱩᱱᱤ ᱥᱟᱶ ᱠᱚ ᱢᱮᱛᱟ ᱠᱚᱣᱟ ᱟᱭᱳ᱾ ᱟᱨ ᱱᱚᱛᱮ ᱟᱭᱳ ᱦᱚᱸ ᱜᱚᱜᱚ ᱠᱚ ᱢᱮᱛᱟ ᱠᱚᱣᱟ, ᱜᱚᱜᱚ ᱦᱚᱸ ᱟᱭᱳ ᱠᱚ ᱢᱮᱛᱟ ᱠᱚᱣᱟ, ᱩᱱᱤ ᱢᱤᱫᱴᱮᱡ ᱜᱮᱠᱚ ᱢᱮᱛᱟᱣᱟᱭᱟ᱾ ᱟᱫᱚ ᱚᱱᱛᱮ ᱨᱮᱠᱚ ᱢᱮᱱᱫᱟ ᱵᱚᱞᱮ, ᱡᱷᱟᱲᱠᱷᱚᱸᱰ ᱨᱮᱠᱚ ᱢᱮᱱᱫᱟ ᱪᱮᱫ ᱵᱚᱞᱮ, ᱟᱢ ᱫᱚ ᱜᱚᱜᱚ ᱜᱮ ᱦᱚᱦᱚᱭ ᱢᱮ, ᱟᱭᱳ ᱫᱚ ᱟᱞᱚᱢ ᱦᱚᱦᱚᱭᱟ᱾ ᱪᱮᱫ ᱱᱤᱭᱟᱹ ᱡᱷᱟᱜᱽᱲᱟ ᱫᱚ? ᱡᱟᱦᱟᱱᱟᱜ ᱧᱩᱛᱩᱢ ᱟᱢ ᱚᱠᱟᱴᱟᱜ ᱠᱩᱥᱤᱭᱟᱜ ᱠᱟᱱᱟ, ᱚᱱᱟ ᱧᱩᱛᱩᱢ ᱛᱮ ᱦᱚᱦᱚᱣᱟᱜ ᱢᱮ, ᱠᱳᱭ ᱯᱨᱚᱵᱞᱮᱢ ᱵᱟᱝ ᱠᱟᱱᱟ᱾ ᱟᱫᱚ ᱟᱢ ᱚᱱᱟ ᱨᱮ ᱡᱷᱟᱜᱽᱲᱟᱢ ᱯᱟᱭᱫᱟᱭᱮᱫᱟ᱾ ᱱᱤᱝᱠᱟ ᱫᱚ ᱵᱟᱝ, ᱦᱟᱱᱠᱟ ᱦᱚᱦᱚᱣᱟᱜ ᱢᱮ᱾ ᱤᱧᱤᱧ ᱞᱟᱹᱭᱟᱢ ᱠᱟᱱᱟ, ᱟᱫᱚ ᱟᱢᱮᱢ ᱵᱩᱡᱷᱟᱹᱣᱮᱫᱼᱟ ᱥᱮ ᱵᱟᱝᱟ? ᱟᱨ ᱤᱧ ᱢᱟᱧ ᱵᱩᱡᱷᱟᱹᱣᱮᱫ ᱠᱟᱱ ᱜᱮ᱾ ᱟᱢ ᱢᱟ ᱱᱤᱭᱟᱹ ᱠᱟᱛᱷᱟ ᱢᱮᱱ ᱢᱤᱛᱟᱹᱧ ᱠᱟᱱ᱾ ᱤᱧᱟᱹᱜ ᱞᱟᱹᱭ ᱫᱚ ᱡᱟᱦᱟᱸ ᱠᱚ ᱞᱟᱹᱭᱟ ᱥᱮ, ᱡᱟᱦᱟᱸ ᱠᱟᱱᱴᱨᱤ ᱠᱚ ᱞᱟᱹᱭᱟ ᱥᱮ, ᱚᱱᱟ ᱢᱚᱛᱞᱚᱵ ᱦᱤᱱᱫᱤ ᱛᱮᱫᱚ ᱫᱮᱥ, ᱤᱝᱞᱤᱥ ᱛᱮᱫᱚ ᱠᱟᱱᱴᱨᱤ, ᱟᱨ ᱥᱟᱱᱛᱟᱲ ᱛᱮᱫᱚ ᱛᱟᱞᱢᱟ᱾ ᱟᱨ ᱥᱴᱮᱴ, ᱚᱱᱟ ᱨᱮᱱᱟᱜ ᱦᱤᱱᱫᱤ ᱛᱮᱫᱚ ᱨᱟᱡᱽᱡᱚ, ᱟᱨ ᱥᱟᱱᱛᱟᱲ ᱛᱮᱫᱚ ᱯᱚᱱᱚᱛ᱾ ᱡᱟᱦᱟᱸ ᱰᱤᱥᱴᱨᱤᱠᱴ, ᱤᱝᱞᱤᱥ ᱛᱮᱫᱚ ᱰᱤᱥᱴᱨᱤᱠᱴ, ᱦᱤᱱᱫᱤ ᱛᱮᱫᱚ ᱡᱤᱞᱟ, ᱟᱨ ᱥᱟᱱᱛᱟᱲ ᱛᱮᱫᱚ ᱦᱚᱱᱚᱛ᱾ ᱦᱮᱸ, ᱟᱢᱟᱜ ᱠᱟᱛᱷᱟᱧ ᱵᱩᱡᱷᱟᱹᱣ ᱠᱮᱫᱟ, ᱟᱢᱟᱜ ᱠᱟᱛᱷᱟᱧ ᱵᱩᱡᱷᱟᱹᱣ ᱠᱮᱫᱟ᱾ ᱵᱚᱞᱮ ᱟᱢ ᱫᱚ ᱵᱚᱞᱮ ᱦᱚᱲ ᱛᱮᱫᱚ ᱯᱚᱱᱚᱛ, ᱦᱟᱯᱮ ᱟᱸᱡᱚᱢ ᱢᱮ᱾ ᱟᱢ ᱫᱚᱢ ᱢᱮᱱ ᱯᱩᱨᱟᱹᱣ ᱦᱚᱪᱚᱧ ᱢᱮ᱾ ᱦᱮᱸ, ᱤᱧ ᱞᱟᱹᱭᱟᱢ ᱠᱟᱹᱱᱟᱹᱧ᱾ ᱚᱱᱟ ᱥᱟᱶ ᱥᱟᱶᱛᱮ, ᱤᱧᱟᱹᱜ ᱥᱟᱶ ᱥᱟᱶᱛᱮ, ᱚᱱᱟ ᱥᱟᱶ ᱥᱟᱶᱛᱮ ᱟᱢᱟᱜ ᱵᱷᱤᱰᱤᱭᱳ ᱠᱚ ᱧᱮᱞᱮᱫ ᱛᱟᱢᱟ, ᱟᱢᱟᱜ ᱵᱷᱤᱰᱤᱭᱳ ᱧᱮᱞᱛᱮ ᱮᱴᱟᱜ ᱦᱚᱲ ᱦᱚᱸᱠᱚ ᱪᱮᱫᱚᱜᱼᱟ᱾ ᱤᱧ ᱫᱚ ᱚᱱᱟᱛᱮ ᱢᱮᱛᱟᱢ ᱠᱟᱱᱟ ᱡᱮ ᱟᱢ ᱫᱚ ᱥᱴᱮᱴ ᱫᱚ ᱯᱚᱱᱚᱛ ᱞᱟᱹᱭ ᱢᱮ, ᱫᱮᱥ ᱫᱚ ᱛᱟᱞᱢᱟ ᱞᱟᱹᱭ ᱢᱮ᱾ ᱮᱱᱠᱷᱟᱱ ᱟᱢᱟᱜ ᱵᱷᱤᱰᱤᱭᱳ ᱧᱮᱞᱛᱮ, ᱟᱢᱟᱜ ᱢᱤᱫᱴᱟᱝ ᱵᱷᱤᱰᱤᱭᱳ ᱧᱮᱞᱛᱮ ᱟᱢ ᱠᱷᱚᱱ 10,000 ᱦᱚᱲ ᱠᱚ ᱪᱮᱫᱚᱜᱼᱟ, 10,000 ᱠᱷᱚᱱ 1 ᱞᱟᱠᱷ ᱦᱚᱸᱠᱚ ᱪᱮᱫ ᱫᱟᱲᱮᱭᱟᱜᱼᱟ᱾ ᱵᱩᱡᱽ ᱠᱮᱜᱼᱟᱢ ᱥᱮ? ᱤᱧᱟᱹᱜ ᱫᱚ ᱚᱱᱟ ᱩᱫᱽᱫᱮᱥᱥᱚ ᱢᱮᱱᱟᱜ ᱛᱤᱧᱟᱹ᱾ ᱚᱱᱟ ᱩᱫᱽᱫᱮᱥᱥᱚ ᱨᱮ ᱢᱚᱛᱞᱚᱵ ᱫᱚ ᱵᱟᱝ ᱠᱟᱱᱟ᱾ ᱟᱵᱚ ᱟᱸᱡᱚᱢ ᱞᱮᱢ, ᱤᱧᱟᱹᱜ ᱠᱟᱛᱷᱟ ᱟᱸᱡᱚᱢ ᱞᱮᱢ᱾ ᱤᱧ ᱫᱚ ᱟᱵᱚ ᱟᱭᱢᱟ ᱱᱤᱭᱟᱹ ᱵᱷᱟᱨᱚᱛ ᱫᱤᱥᱚᱢ ᱨᱮ ᱟᱭᱢᱟ ᱨᱟᱡᱽ ᱨᱮ ᱦᱮᱱᱟᱜ ᱵᱚᱱᱟ, ᱵᱩᱡᱷᱟᱹᱣ? ᱳᱰᱤᱥᱟ ᱨᱮ ᱟᱞᱟᱜᱽ ᱵᱷᱟᱥᱟ ᱠᱚ ᱨᱚᱲᱟ, ᱩᱲᱤᱭᱟ ᱢᱮᱥᱟ ᱠᱚ ᱨᱚᱲᱟ᱾ ᱡᱷᱟᱲᱠᱷᱚᱸᱰ ᱨᱮ ᱦᱤᱱᱫᱤ ᱢᱮᱥᱟᱞ ᱪᱟᱞᱟᱜ ᱠᱟᱱᱟ, ᱦᱤᱱᱫᱤ ᱪᱟᱞᱟᱜ ᱠᱟᱱᱟ᱾ ᱵᱟᱝᱜᱟᱞ ᱨᱮ ᱵᱟᱝᱜᱟᱞᱤ ᱢᱮᱥᱟᱞ ᱪᱟᱞᱟᱜ ᱠᱟᱱᱟ᱾ ᱦᱟᱱᱮ ᱟᱥᱟᱢᱤ ᱢᱮᱥᱟᱞ ᱪᱟᱞᱟᱜ ᱠᱟᱱᱟ, ᱥᱮ ᱪᱮᱫ? ᱟᱨ ᱵᱤᱦᱟᱨᱤ ᱨᱮ ᱦᱤᱱᱫᱤ ᱜᱮ ᱪᱟᱞᱟᱜ ᱠᱟᱱᱟ᱾ ᱟᱫᱚ ᱵᱤᱪ ᱵᱤᱪ ᱨᱮ ᱠᱟᱛᱷᱟ ᱢᱤᱫᱚᱜ ᱜᱮᱭᱟ᱾ ᱟᱫᱚ ᱢᱮᱱᱟ ᱵᱟᱝ ᱢᱤᱫᱚᱜ, ᱢᱤᱫᱚᱜ ᱜᱮᱭᱟ᱾ ᱟᱫᱚ ᱚᱱᱟ ᱵᱟᱨᱮᱛᱮ ᱟᱢ ᱞᱟᱹᱲᱦᱟᱹᱭᱟ ᱵᱚᱞᱮ, ᱦᱟᱱᱠᱟ ᱫᱚ ᱵᱟᱝ, ᱱᱤᱝᱠᱟ᱾ ᱟᱢᱟᱜ ᱠᱟᱛᱷᱟᱧ ᱵᱩᱡᱷᱟᱹᱣᱮᱫ ᱠᱟᱱ ᱜᱮᱭᱟ ᱵᱚᱞᱮ, ᱥᱟᱱᱛᱟᱲᱤ ᱨᱮᱫᱚ ᱵᱚᱞᱮ ᱫᱤᱥᱚᱢ ᱫᱚ ᱯᱚᱱᱚᱛ ᱠᱚ ᱢᱮᱛᱟᱣᱟᱜ ᱠᱟᱱᱟ, ᱴᱷᱤᱠ ᱜᱮᱧ ᱵᱩᱡᱷᱟᱹᱣᱟᱜ ᱠᱟᱱ ᱜᱮᱭᱟ, ᱞᱮᱠᱤᱱ ᱟᱞᱮ ᱥᱮᱫ ᱡᱮ ᱠᱚ ᱢᱮᱛᱟᱣᱟᱜ ᱠᱟᱱᱟ, ᱫᱤᱥᱚᱢ ᱠᱚ ᱢᱮᱛᱟᱣᱟᱜ ᱠᱟᱱᱟ, ᱵᱩᱡᱷᱟᱹᱣ? ᱵᱤᱦᱟᱨ ᱫᱤᱥᱚᱢ ᱨᱮᱱ ᱠᱟᱹᱱᱟᱹᱧ, ᱥᱤᱢᱯᱚᱞ ᱜᱮ ᱠᱟᱛᱷᱟ ᱫᱚ᱾ ᱟᱢ ᱪᱮᱫ ᱞᱮᱠᱟᱛᱮ ᱦᱚᱲᱮᱢ ᱵᱩᱡᱷᱟᱹᱣ ᱦᱚᱪᱚᱭᱮᱫᱮᱭᱟ? ᱵᱩᱡᱷᱟᱹᱣ ᱛᱟᱢ ᱠᱟᱱ ᱜᱮᱭᱟ ᱛᱚ᱾ ᱟᱫᱚ ᱚᱱᱟ ᱢᱚᱛᱞᱚᱵ, ᱚᱱᱟ ᱢᱚᱛᱞᱚᱵ ᱫᱚ ᱵᱟᱝ ᱠᱟᱱᱟ, ᱚᱱᱟ ᱫᱚ ᱡᱷᱟᱜᱽᱲᱟ᱾ ᱟᱢ ᱚᱱᱟ ᱠᱟᱨᱚᱱ ᱛᱮᱢ ᱡᱷᱟᱜᱽᱲᱟ ᱠᱷᱟᱱ ᱫᱚ ᱵᱮᱠᱩᱯᱤ ᱞᱮᱠᱟᱢ ᱠᱟᱹᱢᱤ ᱠᱟᱱᱟ᱾ ᱢᱟᱱᱮ, ᱤᱧᱤᱧ ᱞᱟᱹᱭᱟᱢ ᱠᱟᱱᱟ, ᱡᱟᱦᱟᱸ ᱫᱤᱥᱚᱢ ᱠᱚ ᱞᱟᱹᱭᱟ ᱥᱮ, ᱫᱤᱥᱚᱢ ᱫᱚ ᱫᱤᱥᱚᱢ ᱫᱚ ᱠᱚᱢ ᱥᱮ ᱠᱚᱢ, ᱪᱮᱫ ᱤᱧ ᱢᱮᱛᱟᱢᱟ, ᱠᱚᱢ ᱥᱮ ᱠᱚᱢ ᱫᱤᱥᱚᱢ ᱫᱚ ᱯᱮᱭᱟ ᱜᱟᱱ ᱯᱚᱧᱪᱟᱭᱮᱛ ᱥᱟᱵ ᱠᱟᱜ ᱢᱮ, ᱯᱮᱭᱟ ᱜᱟᱱ ᱯᱚᱧᱪᱟᱭᱮᱛ ᱛᱮ ᱢᱚᱴᱟᱢᱩᱴᱤ ᱢᱤᱫᱴᱮᱱ ᱫᱤᱥᱚᱢ, ᱢᱟᱱᱮ, ᱯᱤᱲ ᱢᱮᱱᱟᱜᱼᱟ, ᱯᱤᱲ᱾ ᱟᱨ ᱠᱚᱢ ᱥᱮ ᱠᱚᱢ ᱫᱤᱥᱚᱢ ᱡᱟᱦᱟᱸ ᱠᱚ ᱞᱟᱹᱭᱮᱜᱼᱟ, ᱫᱤᱥᱚᱢ, ᱚᱱᱟ ᱫᱚ ᱢᱤᱫᱴᱟᱝ ᱠᱚᱢ ᱥᱮ ᱠᱚᱢ ᱯᱮᱭᱟ ᱜᱟᱱ ᱵᱞᱚᱠ, ᱛᱚᱵᱮ ᱚᱱᱟ ᱢᱮᱥᱟ ᱠᱟᱛᱮ ᱢᱚᱴᱟᱢᱩᱴᱤ ᱫᱤᱥᱚᱢ ᱢᱮᱱᱟᱜᱼᱟ᱾ ᱦᱮᱸ, ᱚᱱᱟ ᱫᱚ ᱟᱯᱮ, ᱚᱱᱟ ᱫᱚ, ᱚᱱᱟ ᱨᱮ ᱢᱤᱫᱴᱮᱱ ᱯᱟᱨᱜᱟᱱᱟ ᱠᱚ ᱛᱟᱦᱮᱱᱟ᱾ ᱟᱨ ᱡᱟᱦᱟᱸ ᱯᱤᱲ ᱢᱮᱱᱟᱜᱼᱟ, ᱚᱱᱟ ᱫᱚ ᱱᱚᱛᱮ ᱫᱷᱟᱲ ᱫᱤᱥᱚᱢ, ᱡᱮᱢᱚᱱ ᱫᱷᱟᱲ ᱢᱮᱱᱟᱜᱼᱟ, ᱠᱩᱪᱤᱝ ᱢᱮᱱᱟᱜᱼᱟ, ᱵᱟᱵᱚᱱᱦᱟᱴᱤ ᱢᱮᱱᱟᱜᱼᱟ, ᱟᱴᱯᱩᱥᱤ ᱢᱮᱱᱟᱜᱼᱟ, ᱱᱚᱣᱟ ᱠᱚᱫᱚ ᱛᱚᱨᱚᱯ ᱠᱟᱱᱟ᱾ ᱱᱚᱣᱟ ᱫᱚ 1964 ᱨᱮᱱᱟᱜ, ᱟᱢ 1964 ᱨᱮᱱᱟᱜ ᱟᱫᱷᱟ ᱤᱭᱟᱹ ᱱᱚᱛᱮ ᱡᱟᱦᱟᱸ ᱯᱟᱦᱴᱟ, ᱚᱱᱟ ᱡᱟᱦᱟᱸ, ᱪᱮᱫ ᱠᱚ ᱞᱟᱹᱭᱟ, ᱡᱟᱦᱟᱸ ᱠᱷᱟᱛᱟ ᱱᱚᱢᱵᱚᱨ ᱛᱟᱦᱮᱱ ᱫᱚ ᱞᱟᱛᱟᱨ ᱯᱟᱦᱴᱟ ᱯᱞᱚᱴ ᱱᱚᱢᱵᱚᱨ ᱠᱚ, ᱚᱱᱛᱮᱱᱟᱜ ᱞᱟᱛᱟᱨ ᱯᱟᱦᱴᱟ ᱥᱮᱫᱟᱜ ᱤᱭᱟᱹ ᱮᱢ ᱢᱮᱥᱮ, ᱪᱮᱫ ᱠᱚ ᱚᱞ ᱟᱠᱟᱫ ᱚᱸᱰᱮ ᱟᱯᱮ ᱥᱮᱫᱟᱜ ᱨᱮ? ᱪᱮᱫ ᱚᱱᱟ, ᱡᱟᱦᱟᱸ ᱨᱮ ᱡᱤᱞᱟ ᱚᱞ ᱢᱮᱱᱟᱜᱼᱟ, ᱚᱱᱟ ᱥᱩᱨ ᱨᱮ ᱪᱮᱫ ᱠᱚ ᱚᱞ ᱟᱠᱟᱫᱼᱟ? ᱡᱟᱦᱟᱸ ᱨᱮ ᱡᱮᱞᱟ ᱠᱚ ᱚᱞ ᱟᱠᱟᱫ᱾ ᱠᱚ ᱚᱞ ᱟᱠᱟᱫᱼᱟ ᱥᱮ ᱡᱟᱦᱟᱱᱟᱜ ᱟᱨᱦᱚᱸ ᱠᱚ ᱮᱠᱥᱴᱨᱟ ᱠᱚ ᱚᱞ ᱟᱠᱟᱫᱼᱟ? ᱡᱮᱞᱟ ᱫᱚ ᱟᱞᱮ ᱠᱟᱴᱷᱤᱭᱟᱨ ᱡᱮᱞᱟ ᱢᱮᱱᱟᱜᱼᱟ, ᱴᱷᱤᱠ ᱜᱮᱭᱟ? ᱡᱮᱞᱟ ᱨᱮᱢᱟ ᱪᱮᱫ ᱠᱚ ᱡᱚᱠᱥᱚᱱ ᱠᱚ ᱡᱮᱞᱟ ᱥᱩᱨ ᱵᱨᱮᱠᱮᱴ ᱨᱮ ᱡᱟᱦᱟᱱᱟᱜ ᱵᱟᱠᱚ ᱮᱢ ᱠᱟᱜᱼᱟ? ᱟᱪᱪᱷᱟ, ᱠᱩᱞᱤᱧ ᱢᱮ ᱪᱮᱫ ᱠᱚ ᱚᱞ ᱠᱟᱫᱟ, ᱵᱟᱹᱧ ᱧᱮᱞ ᱠᱟᱫᱟ ᱤᱧ ᱫᱚ᱾ ᱟᱞᱮ ᱥᱮᱫ ᱫᱚ ᱫᱟᱢᱯᱟᱲᱟ ᱜᱮᱠᱚ ᱚᱞ ᱟᱠᱟᱫ, ᱰᱟᱭᱨᱮᱠᱴ ᱡᱟᱢᱯᱟᱲᱟ ᱫᱚ ᱡᱮᱞᱟ ᱫᱚ ᱵᱟᱝ ᱠᱟᱱᱟ, ᱡᱮᱞᱟ ᱫᱚ ᱯᱩᱨᱵᱤ ᱥᱤᱝᱵᱷᱩᱢ ᱠᱟᱱᱟ᱾ ᱟᱪᱪᱷᱟ᱾ ᱡᱮᱞᱟ ᱫᱚ ᱯᱩᱨᱵᱤ ᱥᱤᱝᱵᱷᱩᱢ ᱠᱟᱱᱟ, ᱫᱟᱢᱯᱟᱲᱟ ᱫᱚ ᱢᱤᱫᱴᱮᱱ ᱠᱷᱮᱛᱨᱚ ᱠᱟᱱᱟ, ᱫᱟᱢᱯᱟᱲᱟ ᱫᱚ ᱥᱟᱛᱴᱤ ᱢᱚᱣᱡᱟᱹ ᱠᱟᱛᱮ ᱫᱟᱢᱯᱟᱲᱟ ᱫᱚ ᱵᱮᱱᱟᱣ ᱟᱠᱟᱱᱟ᱾ ᱟᱨ ᱵᱞᱚᱠ ᱫᱚ ᱜᱷᱟᱴᱥᱤᱞᱟᱹ ᱠᱟᱱᱟ, ᱟᱨ ᱵᱤᱫᱷᱟᱱ ᱥᱚᱵᱷᱟ ᱫᱚ ᱜᱷᱟᱴᱥᱤᱞᱟᱹ ᱠᱟᱱᱟ, ᱡᱮᱞᱟ ᱫᱚ ᱯᱩᱨᱵᱤ ᱥᱤᱝᱵᱷᱩᱢ ᱠᱟᱱᱟ, ᱟᱨ ᱰᱤᱥᱤ ᱚᱯᱷᱤᱥ ᱫᱚ ᱡᱟᱢᱥᱮᱫᱽᱯᱩᱨ ᱨᱮ ᱢᱮᱱᱟᱜᱼᱟ᱾ ᱟᱪᱪᱷᱟ᱾ ᱱᱤᱭᱟᱹ ᱠᱟᱱ ᱛᱟᱢᱟ᱾ ᱟᱫᱚ ᱱᱤᱭᱟᱹ ᱠᱟᱛᱷᱟ ᱡᱷᱟᱜᱽᱲᱟ ᱨᱮᱯᱮᱡᱚᱜᱼᱟ᱾ ᱪᱮᱫ ᱞᱮᱠᱟ? ᱟᱫᱚᱧ ᱢᱮᱱᱫᱟ, ᱱᱤᱭᱟᱹ ᱠᱟᱛᱷᱟ ᱨᱮᱜᱮᱢ ᱨᱮᱯᱮᱡᱚᱜᱼᱟ᱾ ᱡᱷᱟᱜᱽᱲᱟ ᱨᱮᱱᱟᱜ ᱫᱚ ᱪᱮᱫ ᱥᱚᱣᱟᱞ ᱢᱮᱱᱟᱜᱼᱟ? ᱟᱢᱤᱧ ᱵᱩᱡᱷᱟᱹᱣᱮᱫ ᱢᱮᱭᱟ, ᱟᱢ ᱵᱟᱨ ᱵᱟᱝ, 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 ᱵᱩᱡᱷᱟᱹᱣ ᱢᱚᱛᱞᱚᱵ ᱫᱚ ᱵᱟᱝ ᱠᱟᱱᱟ᱾ ᱤᱧ ᱫᱚ ᱪᱮᱫ ᱮᱢ ᱵᱩᱡᱷᱟᱹᱣ ᱤᱧᱟ ᱚᱱᱟ ᱫᱚ? ᱛᱟᱦᱞᱮ ᱟᱢ ᱫᱚ ᱵᱩᱡᱷᱟᱹᱣ ᱜᱮᱭᱟ᱾ ᱚᱱᱟ ᱨᱮᱱᱟᱜ ᱟᱢ ᱫᱚ ᱵᱩᱡᱷᱟᱹᱣ ᱫᱚ ᱪᱮᱫ ᱨᱮᱱᱟᱜ ᱢᱚᱛᱞᱚᱵ ᱥᱟᱣᱟᱞ ᱠᱟᱱᱟ? ᱦᱮᱸ᱾ ᱵᱩᱡᱷᱟᱹᱣ ᱟᱢᱟᱜ ᱠᱟᱛᱷᱟᱧ ᱵᱩᱡᱷᱟᱹᱣ ᱮᱫ ᱠᱟᱱ ᱜᱮᱭᱟ, ᱞᱮᱠᱤᱱ ᱡᱚ ᱦᱤᱥᱟᱹᱵ ᱛᱮ ᱤᱧ ᱟᱞᱮᱭᱟᱜ ᱟᱞᱮ ᱥᱮᱫ ᱪᱟᱞᱟᱜ ᱠᱟᱱᱟ, ᱚᱱᱟ ᱦᱚᱸᱧ ᱪᱟᱞᱟᱣᱟ᱾ ᱪᱮᱫ ᱞᱮᱠᱟᱧ ᱨᱚᱲ ᱦᱮᱣᱟ ᱠᱟᱱᱟ, ᱚᱱᱠᱟ ᱦᱚᱸᱧ ᱨᱚᱲᱟ ᱤᱧ ᱫᱚ᱾ ᱞᱟᱹᱭ ᱛᱟᱞᱟᱝ ᱢᱮ, ᱪᱮᱫ ᱞᱮᱠᱟᱧ ᱨᱚᱲ ᱦᱮᱣᱟ ᱠᱟᱱᱟ, ᱚᱱᱠᱟ ᱛᱮᱧ ᱨᱚᱲᱟ ᱤᱧ ᱫᱚ᱾ ᱟᱪᱪᱷᱟ, ᱴᱷᱤᱠ ᱜᱮᱭᱟ, ᱛᱟᱦᱞᱮ ᱱᱚᱣᱟᱴᱟᱜ ᱡᱟᱦᱟᱸ ᱨᱮᱠᱚᱨᱰᱤᱝ ᱠᱟᱱᱟ, ᱚᱱᱟᱧ ᱯᱳᱥᱴ ᱠᱟᱜ ᱠᱟᱱᱟ᱾ ᱨᱮᱠᱚᱨᱰ ᱟᱠᱟᱫ ᱛᱤᱧᱟᱹᱢ? ᱦᱳᱭ, ᱨᱮᱠᱚᱨᱰ ᱟᱠᱟᱫ ᱟᱹᱧ᱾ ᱚ, ᱴᱷᱤᱠ, ᱴᱷᱤᱠ, ᱦᱮᱸ ᱢᱟ᱾